ᱥᱟᱱᱟᱢ ᱠᱚ ᱤᱧᱟᱹᱜ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱦᱚᱸ ᱢᱤᱫ ᱵᱟᱨ ᱥᱚᱵᱫᱚ ᱠᱚ ᱫᱷᱚᱨᱚᱢ ᱤᱫᱤ ᱨᱮ, ᱫᱷᱚᱨᱚᱢ ᱥᱟᱶᱛᱮ ᱡᱚᱯᱲᱟᱣ ᱢᱮᱱᱟᱜ ᱥᱟᱵᱟᱫ ᱥᱮ ᱥᱚᱵᱫᱚ, ᱣᱟᱨᱰ, ᱦᱮᱸ, ᱟᱹᱲᱟᱹ ᱠᱚᱵᱚᱱ ᱜᱟᱞᱚᱪᱟ᱾ ᱛᱤᱱᱟᱹᱜ ᱡᱚᱛᱷᱟᱛᱟ ᱵᱟᱝ ᱡᱚᱛᱷᱟᱛᱟ, ᱵᱮᱥᱟ ᱵᱟᱹᱲᱤᱡᱼᱟ, ᱦᱮᱸ᱾ ᱛᱚ ᱫᱷᱚᱨᱚᱢ ᱵᱮᱯᱟᱨ ᱛᱮ ᱛᱮᱦᱮᱧᱟᱜ ᱡᱟᱦᱟᱸ ᱜᱟᱞᱢᱟᱨᱟᱣ ᱨᱮ ᱢᱮᱱᱟᱜᱼᱟ, ᱚᱱᱟ ᱫᱚ ᱥᱟᱨᱡᱚᱢ ᱟᱨ ᱥᱟᱨᱡᱚᱢ, ᱥᱟᱨᱱᱟ, ᱥᱟᱨᱱᱟ, ᱱᱚᱜᱼᱚ ᱱᱚᱝᱠᱟᱱ ᱠᱤᱪᱷᱩ ᱠᱟᱛᱷᱟ ᱠᱚᱵᱚᱱ ᱥᱟᱞᱟ ᱜᱚᱴᱟᱭᱟ᱾ ᱱᱤᱛᱚᱜ ᱟᱵᱚ ᱦᱚᱲ ᱦᱚᱯᱚᱱ ᱠᱚ ᱟᱹᱰᱤ ᱜᱚᱴᱟᱝ ᱫᱷᱚᱨᱚᱢ ᱨᱮᱠᱚ ᱥᱮᱱ ᱟᱠᱟᱱᱟ, ᱠᱷᱨᱤᱥᱴᱟᱱ ᱫᱷᱚᱨᱚᱢ, ᱦᱤᱱᱫᱩ ᱫᱷᱚᱨᱚᱢ, ᱱᱚᱣᱟ ᱮᱢᱟᱱ ᱮᱢᱟᱱ ᱫᱷᱚᱨᱚᱢ ᱠᱚᱨᱮ ᱠᱚ ᱥᱮᱱ ᱟᱠᱟᱱᱟ, ᱱᱟᱯᱟᱭ ᱠᱟᱛᱷᱟ ᱠᱟᱱᱟ᱾ ᱚᱱᱠᱟᱜᱮ ᱟᱨᱦᱚᱸ ᱢᱤᱫ ᱫᱚᱞ ᱥᱮ ᱟᱨᱦᱚᱸ ᱢᱤᱫ ᱜᱨᱩᱯ ᱨᱮᱱ ᱞᱟᱹᱭ ᱦᱚᱪᱚᱭ ᱫᱟᱠᱚ ᱟᱹᱫᱤᱵᱟᱹᱥᱤ ᱠᱚᱣᱟᱜ ᱫᱷᱚᱨᱚᱢ ᱥᱟᱨᱱᱟ ᱠᱟᱱᱟ ᱟᱨ ᱟᱵᱚ ᱟᱹᱫᱤᱵᱟᱹᱥᱤ ᱠᱟᱱᱟ ᱵᱚᱱ, ᱚᱱᱟᱛᱮ ᱟᱵᱚᱣᱟᱜ ᱫᱷᱚᱨᱚᱢ ᱦᱚᱸ ᱥᱟᱨᱱᱟ ᱠᱟᱱᱟ᱾ ᱱᱚᱜᱼᱚ ᱱᱚᱝᱠᱟᱱ ᱠᱟᱛᱷᱟ ᱛᱮ ᱥᱟᱨᱱᱟ ᱠᱚ ᱯᱟᱥᱱᱟᱣ ᱮᱫᱟ᱾ ᱟᱨ ᱱᱚᱜᱼᱚ ᱱᱚᱣᱟ ᱥᱟᱨᱱᱟ ᱯᱟᱥᱱᱟᱣ ᱚᱠᱛᱚ ᱨᱮ ᱱᱚᱝᱠᱟ ᱧᱮᱞᱚᱜ ᱠᱟᱱᱟ, ᱡᱟᱦᱟᱸ ᱫᱚ ᱞᱟᱹᱭ ᱯᱟᱥᱱᱟᱣ ᱫᱟᱠᱚ ᱥᱮ ᱟᱠᱚᱣᱟᱜ ᱫᱷᱚᱨᱚᱢ ᱠᱚ ᱛᱤᱸᱜᱩ ᱠᱮᱴᱮᱡ ᱮᱫᱟ, ᱡᱟᱦᱟᱸ ᱵᱷᱤᱛᱛᱤ ᱥᱮ ᱡᱟᱦᱟᱸ ᱛᱷᱤᱭᱳᱨᱤ ᱟᱛᱮ, ᱚᱱᱟ ᱫᱚ ᱦᱩᱭᱩᱜ ᱠᱟᱱᱟ, ᱥᱟᱨ ᱠᱚ ᱛᱮᱨᱟᱝ ᱞᱮᱫᱟ᱾ ᱥᱟᱨ ᱛᱮᱨᱟᱝ ᱠᱟᱛᱮ ᱚᱱᱟ ᱥᱟᱨ ᱫᱚ ᱢᱤᱫᱴᱤᱡ ᱫᱟᱨᱮ ᱨᱮ ᱡᱚᱢ ᱞᱮᱫᱟᱭ, ᱚᱱᱟ ᱫᱚ ᱦᱩᱭᱩᱜ ᱠᱟᱱᱟ ᱥᱟᱨᱡᱚᱢ ᱫᱟᱨᱮ᱾ ᱟᱨ ᱠᱩᱲᱤ ᱠᱚ ᱯᱚᱨᱮ ᱛᱮ ᱦᱟᱸᱜ ᱠᱚ ᱧᱟᱢ ᱮᱫᱟ ᱥᱟᱨᱱᱟ, ᱥᱟᱨᱱᱟ, ᱚᱸᱰᱮ ᱠᱷᱚᱱᱟᱜ ᱜᱮ ᱫᱷᱚᱨᱚᱢ ᱧᱩᱛᱩᱢ ᱮᱱᱟ ᱥᱟᱨᱱᱟ᱾ ᱦᱮᱸ, ᱱᱟᱯᱟᱭ ᱠᱟᱛᱷᱟ᱾ ᱱᱤᱛᱚᱜ ᱧᱮᱞ ᱦᱩᱭᱩᱜ ᱛᱟᱵᱚᱱᱟ ᱱᱚᱜᱼᱚ ᱱᱚᱣᱟ ᱥᱟᱨᱡᱚᱢ, ᱥᱟᱨᱮ ᱡᱚᱢ ᱠᱮᱫᱟ, ᱚᱱᱟᱛᱮ ᱫᱟᱨᱮ ᱨᱮᱱᱟᱜ ᱧᱩᱛᱩᱢ ᱦᱩᱭ ᱠᱟᱱᱟ ᱥᱟᱨᱡᱚᱢ᱾ ᱱᱤᱛᱚᱜ ᱱᱚᱣᱟ ᱠᱟᱹᱴᱤᱡ ᱵᱚᱱ ᱥᱟᱞᱟ ᱜᱚᱴᱟ ᱞᱮᱜᱮ᱾ ᱟᱵᱚ ᱡᱩᱫᱤ ᱥᱟᱹᱨᱤ ᱫᱷᱚᱨᱚᱢ ᱨᱮᱱᱟᱜ ᱵᱤᱱᱛᱤ ᱠᱚᱵᱚᱱ ᱟᱸᱡᱚᱢᱟ, ᱚᱱᱟ ᱵᱤᱱᱛᱤ ᱠᱚᱨᱮ ᱧᱟᱢᱚᱜᱼᱟ᱾ ᱟᱨᱦᱚᱸ ᱡᱩᱫᱤ ᱡᱟᱦᱟᱸᱭ ᱠᱚ ᱯᱟᱲᱦᱟᱣ ᱯᱮ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱚᱱᱟ ᱯᱩᱛᱷᱤ ᱨᱮᱦᱚᱸ ᱯᱮ ᱧᱟᱢᱟ᱾ ᱱᱚᱜᱼᱚᱭ ᱡᱮ ᱥᱤᱥᱤᱨᱡᱟᱹᱣ ᱟᱨ ᱱᱩᱠᱩ ᱢᱟᱨᱟᱝ ᱵᱩᱨᱩ ᱛᱟᱠᱚ, ᱢᱮᱱᱫᱚ ᱵᱚᱸᱜᱟ ᱵᱩᱨᱩ ᱠᱚ, ᱡᱚᱠᱷᱚᱱ ᱫᱚᱥᱟᱨ ᱫᱷᱟᱣ ᱫᱷᱟᱹᱨᱛᱤ ᱠᱚ ᱵᱮᱱᱟᱣ ᱮᱫᱟ, ᱢᱟᱱᱮ ᱚᱛ ᱯᱟᱛᱟᱞ ᱠᱷᱚᱱ ᱱᱟᱦᱟᱜ ᱦᱟᱥᱟ ᱨᱟᱠᱟᱵ ᱫᱟᱭ ᱞᱮᱸᱰᱮᱫ ᱨᱟᱡᱽ, ᱟᱨ ᱚᱱᱟ ᱦᱚᱨᱚ ᱫᱮᱭᱟ ᱪᱮᱛᱟᱱ ᱨᱮ ᱥᱚᱱᱟ ᱛᱷᱟᱹᱨᱤ ᱢᱮᱱᱟᱜᱼᱟ, ᱚᱱᱟ ᱥᱚᱱᱟ ᱛᱷᱟᱹᱨᱤ ᱨᱮ ᱦᱟᱥᱟ ᱫᱚᱦᱚ ᱠᱟᱫᱟ, ᱚᱱᱟ ᱦᱟᱥᱟ ᱞᱟᱹᱵᱤᱫ ᱜᱮ ᱛᱟᱦᱮᱸ ᱠᱟᱱᱟ᱾ ᱚᱱᱟ ᱞᱟᱹᱵᱤᱫ ᱦᱟᱥᱟ ᱥᱚᱠᱛᱚ ᱦᱚᱪᱚᱭ ᱞᱟᱹᱜᱤᱫ ᱛᱮ, ᱠᱮᱴᱮᱡ ᱦᱚᱪᱚᱭ ᱞᱟᱹᱜᱤᱫ ᱛᱮ ᱴᱷᱟᱹᱠᱩᱨ ᱡᱤᱣ ᱫᱚ, ᱢᱮᱱᱫᱚ ᱥᱤᱥᱤᱨᱡᱟᱹᱣᱤᱡ ᱫᱚ, ᱫᱷᱩᱵᱤ ᱜᱷᱟᱥ ᱨᱮᱱᱟᱜ ᱤᱛᱟᱹᱭ ᱮᱨ ᱠᱮᱫᱟ, ᱥᱤᱨᱚᱢ ᱫᱟᱸᱫᱷᱤ, ᱠᱟᱨᱟᱢ ᱫᱟᱨᱮ, ᱥᱟᱨᱡᱚᱢ ᱫᱟᱨᱮ, ᱟᱛᱱᱟᱜ ᱫᱟᱨᱮ, ᱢᱟᱛᱠᱚᱢ ᱫᱟᱨᱮ, ᱱᱚᱣᱟ ᱠᱚ ᱫᱟᱨᱮ ᱯᱳᱭᱞᱳ ᱠᱷᱚᱱᱟᱜ ᱜᱮ ᱧᱩᱛᱩᱢ ᱢᱮᱱᱟᱜᱼᱟ, ᱢᱮᱱᱫᱚ ᱥᱟᱨᱡᱚᱢ ᱫᱟᱨᱮ ᱯᱳᱭᱞᱳ ᱠᱷᱚᱱᱟᱜ ᱧᱩᱛᱩᱢ ᱢᱮᱱᱟᱜ ᱟᱠᱟᱫᱟ ᱫᱟᱨᱮ ᱨᱮᱱᱟᱜ ᱧᱩᱛᱩᱢ ᱞᱮᱠᱟᱛᱮ᱾ ᱳᱠᱮ, ᱠᱤᱱᱛᱩ ᱱᱩᱠᱩ ᱠᱚ ᱫᱟᱹᱵᱤᱭᱮᱫᱟ ᱟᱹᱰᱤ ᱫᱤᱱ ᱯᱚᱨᱮ ᱱᱟᱦᱟᱜ ᱥᱟᱨ ᱠᱚ ᱛᱮᱨᱟᱝ ᱠᱟᱫᱟ, ᱡᱚᱢ ᱟᱠᱟᱫᱟᱭ ᱟᱨ ᱫᱟᱨᱮ ᱨᱮᱱᱟᱜ ᱧᱩᱛᱩᱢ ᱦᱩᱭ ᱟᱠᱟᱱᱟ ᱥᱟᱨᱡᱚᱢ ᱫᱟᱨᱮ᱾ ᱛᱟᱦᱚᱞᱮ ᱱᱚᱜᱼᱚ ᱱᱚᱣᱟ ᱫᱚ ᱵᱟᱝ ᱴᱷᱤᱠᱚᱜ ᱠᱟᱱᱟ, ᱵᱟᱨᱭᱟ ᱠᱟᱛᱷᱟ ᱢᱟᱱᱮ ᱦᱟᱱᱛᱮ ᱱᱟᱛᱮᱜ ᱠᱟᱱᱟ, ᱵᱟᱝ ᱢᱮᱥᱟᱜ ᱠᱟᱱᱟ ᱟᱵᱚᱣᱟᱜ ᱵᱤᱱᱛᱤ ᱵᱟᱠᱷᱮᱲ ᱥᱟᱶᱛᱮ, ᱵᱤᱱᱛᱤ ᱥᱟᱶᱛᱮ᱾ ᱳᱠᱮ, ᱟᱨ ᱱᱤᱛᱚᱜ ᱵᱚᱱ ᱧᱮᱞᱟ ᱥᱟᱨ ᱫᱚ ᱪᱮᱫ ᱞᱮᱠᱟᱱᱟ᱾ ᱱᱚᱜᱼᱚᱸᱰᱮ ᱢᱤᱫᱴᱤᱡ ᱥᱟᱨᱡᱚᱢ ᱫᱟᱨᱮ ᱨᱮᱱᱟᱜ ᱦᱚᱸ ᱡᱟᱦᱟᱸᱭᱟᱜ ᱧᱩᱛᱩᱢ ᱢᱮᱱᱟᱜᱼᱟ, ᱟᱵᱚᱣᱟᱜ ᱦᱚᱸ ᱡᱟᱦᱟᱸᱭᱟᱜ ᱧᱩᱛᱩᱢ ᱢᱮᱱᱟᱜᱼᱟ, ᱵᱚᱸᱜᱟ ᱵᱩᱨᱩ ᱠᱚᱣᱟᱜ ᱦᱚᱸ ᱡᱟᱦᱟᱸᱭᱟᱜ ᱧᱩᱛᱩᱢ ᱢᱮᱱᱟᱜᱼᱟ, ᱥᱮ ᱚᱱᱟ ᱫᱩᱨᱤᱵᱽ ᱠᱚ, ᱢᱮᱱᱫᱚ ᱴᱮᱵᱤᱞ, ᱪᱮᱭᱟᱨ, ᱱᱚᱝᱠᱟᱱᱟᱜ ᱡᱟᱦᱟᱱᱟᱜ ᱜᱮ, ᱢᱤᱢᱤᱫ ᱜᱚᱴᱟᱝ ᱧᱩᱛᱩᱢ ᱨᱮᱱᱟᱜ ᱥᱮ ᱫᱩᱨᱤᱵᱽ ᱨᱮᱱᱟᱜ ᱟᱠᱚᱣᱟᱜ ᱟᱯᱲᱮ ᱨᱩᱯ ᱢᱮᱱᱟᱜᱼᱟ, ᱥᱚᱨᱩᱯ ᱡᱟᱦᱟᱸ ᱫᱚᱠᱚ ᱢᱮᱱᱟ, ᱦᱮᱸ, ᱱᱤᱡᱚᱥᱥᱚ ᱯᱨᱚᱠᱨᱤᱛᱤ, ᱱᱮᱪᱟᱨ ᱟᱭᱟᱜ ᱢᱮᱱᱟᱜᱼᱟ᱾ ᱛᱟᱦᱚᱞᱮ ᱱᱚᱜᱼᱚᱭ ᱡᱮ ᱥᱟᱨ, ᱱᱚᱣᱟ ᱥᱟᱨ ᱦᱚᱸ, ᱥᱟᱨ ᱨᱮᱱᱟᱜ ᱱᱮᱪᱟᱨ ᱵᱚᱱ ᱧᱟᱢᱟ᱾ ᱥᱟᱨ ᱢᱟᱱᱮ ᱫᱚ ᱦᱩᱭᱩᱜ ᱠᱟᱱᱟ ᱫᱟᱨᱮ ᱨᱮᱱᱟᱜ ᱠᱷᱚᱱ ᱵᱮᱱᱟᱜᱼᱟ ᱥᱟᱨ ᱫᱚ᱾ ᱟᱜ ᱨᱮ ᱡᱟᱦᱟᱸ ᱥᱟᱨ ᱵᱚᱱ ᱵᱮᱣᱦᱟᱨᱟ, ᱚᱱᱟ ᱫᱚ ᱥᱟᱨ ᱫᱟᱨᱮᱜᱼᱟ᱾ ᱚᱱᱟ ᱥᱟᱨ ᱫᱟᱨᱮ ᱫᱚ ᱟᱫᱚ ᱪᱮᱫ ᱞᱮᱠᱟ ᱠᱟᱛᱮᱫ ᱱᱟᱦᱟᱜ ᱡᱚᱢ ᱫᱟᱭ ᱵᱟᱝ ᱵᱩᱡᱷᱟᱹᱜ ᱠᱟᱱᱟ, ᱞᱟᱹᱭ ᱫᱟᱠᱚ ᱡᱚᱢ ᱟᱠᱟᱫᱟᱭ᱾ ᱥᱟᱨ ᱫᱚ ᱫᱟᱨᱮ ᱠᱟᱱᱟ, ᱡᱟᱦᱟᱸᱭ ᱠᱚ ᱜᱩᱯᱤ ᱠᱚᱯᱮ ᱥᱮᱱ ᱵᱟᱲᱟ ᱟᱠᱟᱱᱟ ᱵᱚᱭᱦᱟ ᱠᱚ, ᱩᱱᱠᱩ ᱯᱮ ᱵᱩᱡᱽ ᱫᱟᱲᱮᱭᱟᱜᱼᱟ, ᱢᱮᱨᱚᱢ ᱰᱟᱝᱨᱤ ᱥᱟᱨ ᱫᱟᱨᱮ ᱠᱚ ᱡᱚᱢᱟ ᱥᱮ ᱵᱟᱝ᱾ ᱤᱧ ᱫᱚ ᱵᱟᱹᱧ ᱧᱮᱞ ᱟᱠᱟᱫ ᱠᱚᱣᱟ ᱱᱟᱦᱟᱜ ᱥᱟᱨ ᱫᱟᱨᱮ ᱠᱚ ᱡᱚᱢ ᱟᱠᱟᱫᱟ ᱢᱮᱱᱛᱮ, ᱦᱮᱸ, ᱵᱟᱠᱚ ᱡᱚᱢ ᱵᱟᱲᱟ ᱟᱠᱟᱫᱟ᱾ ᱛᱟᱦᱚᱞᱮ ᱚᱠᱚᱭ ᱠᱚ ᱡᱚᱢᱟ ᱱᱚᱣᱟ ᱥᱟᱨ ᱫᱚ? ᱢᱤᱫᱴᱤᱡ ᱫᱟᱨᱮ, ᱥᱟᱨᱡᱚᱢ ᱦᱚᱸ ᱢᱤᱫᱴᱤᱡ ᱫᱟᱨᱮ ᱠᱟᱱᱟ, ᱟᱨ ᱱᱚᱣᱟ ᱥᱟᱨ ᱦᱚᱸ ᱢᱤᱫᱴᱤᱡ ᱫᱟᱨᱮ ᱠᱟᱱᱟ, ᱛᱟᱦᱚᱞᱮ ᱪᱤᱠᱟᱹ ᱞᱮᱠᱟᱛᱮ ᱡᱚᱢᱟᱭ? ᱵᱟᱭ ᱡᱚᱢ ᱫᱟᱲᱮᱭᱟᱜ ᱠᱟᱱᱟ᱾ ᱫᱚᱥᱟᱨ ᱠᱟᱛᱷᱟ ᱦᱩᱭᱩᱜ ᱠᱟᱱᱟ, ᱡᱩᱫᱤ ᱡᱚᱢ ᱠᱮᱭᱟ, ᱟᱪᱪᱷᱟ, ᱵᱟᱛᱟᱣ ᱦᱩᱭᱱᱟ, ᱡᱚᱢ ᱠᱮᱭᱟ, ᱡᱚᱢ ᱠᱮᱭᱟᱭ ᱢᱟᱱᱮ ᱛᱚ ᱟᱲᱟᱜ ᱨᱮᱱᱟᱜ ᱞᱟᱹᱠᱛᱤ ᱵᱟᱹᱱᱩᱜ, ᱵᱟᱝ ᱛᱟᱦᱮᱸ ᱠᱟᱱᱟ᱾ ᱢᱟᱱᱮ ᱥᱟᱨ ᱛᱮᱨᱟᱝ, ᱚᱱᱮ ᱠᱚ ᱞᱟᱹᱭ ᱦᱚᱪᱚᱭᱮᱫᱟ, ᱥᱟᱨ ᱠᱚ ᱛᱮᱨᱟᱝ ᱞᱮᱫᱟ, ᱛᱮᱨᱟᱝ ᱨᱮᱱᱟᱜ ᱞᱟᱹᱠᱛᱤ ᱵᱟᱹᱱᱩᱜᱼᱟ, ᱟᱡ ᱛᱮᱜᱮ ᱡᱚᱢ ᱠᱮᱭᱟᱭ᱾ ᱛᱟᱦᱚᱞᱮ ᱚᱸᱰᱮ ᱚᱱᱟ ᱠᱟᱛᱷᱟ ᱵᱟᱝ ᱢᱮᱥᱟᱜ ᱠᱟᱱᱟ, ᱵᱟᱝ ᱢᱤᱫᱚᱜ ᱠᱟᱱᱟ᱾ ᱛᱟᱦᱚᱞᱮ ᱡᱟᱦᱟᱸ ᱛᱮᱛᱮᱫ ᱟᱛᱮᱫ ᱟᱠᱚ ᱠᱚ ᱛᱷᱟᱯᱚᱱ ᱞᱟᱹᱜᱤᱫᱚᱜ ᱠᱟᱱᱟ, ᱚᱱᱟ ᱵᱟᱝ ᱛᱷᱟᱯᱚᱱᱚᱜ ᱠᱟᱱᱟ᱾ ᱮᱨᱯᱚᱨᱮ ᱱᱤᱛᱚᱜ ᱵᱚᱱ ᱧᱮᱞ ᱞᱮᱜᱮ ᱱᱟᱦᱟᱜ ᱥᱟᱨᱱᱟ ᱠᱟᱛᱷᱟ᱾ ᱦᱮᱸ, ᱥᱟᱨ ᱠᱟᱛᱷᱟ ᱫᱚ ᱟᱵᱚ ᱦᱚᱲ ᱦᱚᱯᱚᱱ ᱠᱚᱣᱟᱜ ᱠᱟᱛᱷᱟ ᱠᱟᱱᱟ, ᱥᱟᱨ ᱠᱟᱛᱷᱟ᱾ ᱠᱩᱲᱤ ᱠᱚ ᱱᱟ ᱱᱟ ᱠᱟᱛᱮ ᱠᱚ ᱨᱚᱲᱟ, ᱦᱮᱱᱟ ᱦᱮᱱᱟ, ᱫᱮᱞᱟ ᱱᱟ, ᱪᱚᱞᱚ ᱱᱟ, ᱦᱮᱸ ᱥᱮ? ᱛᱟᱦᱚᱞᱮ ᱱᱟ ᱠᱟᱛᱷᱟ, ᱥᱟᱨᱱᱟ, ᱱᱟᱯᱟᱭ ᱠᱟᱛᱷᱟ, ᱱᱩᱠᱩᱣᱟᱜ ᱠᱟᱛᱷᱟ ᱠᱟᱱᱟ, ᱟᱵᱚ ᱦᱚᱲ ᱦᱚᱯᱚᱱ, ᱠᱩᱲᱤ ᱦᱚᱯᱚᱱ ᱠᱚᱣᱟᱜ ᱠᱟᱛᱷᱟ ᱠᱟᱱᱟ ᱥᱟᱨᱱᱟ᱾ ᱟᱫᱚ ᱠᱚ ᱞᱟᱹᱭᱫᱟ ᱱᱚᱣᱟ ᱫᱚ ᱫᱷᱚᱨᱚᱢ ᱠᱟᱱᱟ᱾ ᱛᱟᱦᱚᱞᱮ ᱱᱤᱛᱚᱜ ᱱᱚᱰᱮ ᱟᱵᱚ ᱢᱤᱫᱴᱟᱝ ᱠᱩᱠᱞᱤ ᱨᱟᱠᱟᱵ ᱠᱟᱱᱟ ᱡᱮ ᱱᱚᱣᱟ ᱥᱟᱨᱱᱟ ᱫᱷᱚᱨᱚᱢ ᱦᱩᱭᱱᱟ ᱥᱮ ᱱᱚᱣᱟ ᱥᱟᱨᱱᱟ ᱠᱟᱛᱷᱟ ᱫᱚ ᱮᱴᱟᱜ ᱨᱮ ᱨᱮᱦᱮᱫ ᱢᱮᱱᱟᱜᱼᱟ? ᱱᱤᱛᱚᱜ ᱵᱚᱱ ᱧᱮᱞ ᱞᱮᱜᱮ, ᱟᱵᱚ ᱴᱷᱮᱱ ᱡᱟᱦᱟᱸ ᱞᱮᱠᱟ ᱡᱟᱦᱮᱨ ᱢᱮᱱᱟᱜᱼᱟ, ᱳᱨᱟᱝ ᱠᱚᱣᱟᱜ ᱦᱚᱸ ᱚᱱᱠᱟ ᱥᱟᱨᱱᱟ ᱥᱛᱷᱚᱞ ᱢᱮᱱᱟᱜᱼᱟ᱾ ᱟᱵᱚᱣᱟᱜ ᱡᱟᱦᱮᱨ ᱛᱷᱟᱱ, ᱚᱸᱰᱮ ᱫᱚ ᱥᱟᱨᱱᱟ ᱥᱛᱷᱚᱞ ᱠᱚ ᱢᱮᱛᱟᱜᱼᱟ᱾ ᱮᱛᱚᱦᱚᱵ ᱠᱷᱚᱱ ᱢᱮᱱᱟᱜᱼᱟ᱾ ᱟᱵᱚᱣᱟᱜ ᱡᱮᱢᱚᱱ ᱮᱛᱚᱦᱚᱵ ᱠᱷᱚᱱ ᱡᱟᱦᱮᱨ ᱢᱮᱱᱟᱜᱼᱟ, ᱩᱱᱠᱩᱣᱟᱜ ᱥᱟᱨᱱᱟ ᱥᱛᱷᱚᱞ ᱢᱮᱱᱟᱜᱼᱟ᱾ ᱟᱵᱚᱣᱟᱜ ᱡᱮᱢᱚᱱ ᱮᱛᱚᱦᱚᱵ ᱠᱷᱚᱱ ᱡᱟᱦᱮᱨ ᱮᱨᱟ ᱢᱮᱱᱟᱭᱟ, ᱚᱸᱰᱮ ᱦᱚᱸ ᱥᱟᱨᱱᱟ ᱢᱟᱭᱟ ᱢᱮᱱᱟᱭᱟ᱾ ᱛᱟᱦᱚᱞᱮ ᱱᱚᱜᱼᱚᱭ ᱡᱮ ᱥᱟᱨᱱᱟ ᱠᱟᱛᱷᱟ, ᱥᱟᱨᱱᱟ ᱟᱹᱲᱟᱹ, ᱥᱟᱨᱱᱟ ᱥᱚᱵᱫᱚ, ᱱᱚᱣᱟ ᱫᱚ ᱚᱸᱰᱮ ᱮᱛᱚᱦᱚᱵ ᱠᱷᱚᱱ ᱢᱮᱱᱟᱜᱼᱟ᱾ ᱛᱟᱦᱞᱮ ᱱᱤᱛᱚᱜ ᱚᱠᱟᱴᱟᱜ ᱠᱟᱱᱟ ᱟᱥᱚᱞ? ᱫᱷᱚᱨᱚᱢ ᱤᱫᱤ ᱛᱮ ᱡᱟᱦᱟᱸ ᱥᱟᱨᱱᱟ ᱞᱟᱹᱭᱮᱫ ᱠᱟᱱᱟ, ᱚᱠᱟᱴᱟᱜ ᱠᱟᱱᱟ ᱟᱥᱚᱞ? ᱱᱚᱣᱟ ᱨᱮᱱᱟᱜ ᱨᱮᱦᱮᱫ ᱫᱚ ᱚᱠᱟᱴᱟᱜ? ᱟᱵᱚ ᱦᱚᱲ ᱦᱚᱯᱚᱱ ᱴᱷᱮᱡ, ᱦᱚᱲ ᱦᱚᱯᱚᱱ ᱨᱮᱱ ᱚᱱᱮ ᱠᱩᱲᱤ ᱦᱚᱯᱚᱱ ᱠᱚᱴᱷᱮᱱ ᱥᱮ ᱦᱟᱱᱰᱮ? ᱱᱚᱣᱟ ᱦᱚᱸ ᱵᱟᱝ ᱱᱟᱦᱟᱜ ᱠᱚ ᱜᱚᱴᱟ ᱵᱩᱴᱟᱹ ᱟᱠᱟᱫ ᱛᱟᱵᱚᱱᱟ᱾ ᱟᱨ ᱱᱚᱜᱼᱚᱭ ᱞᱟᱹᱭ ᱦᱩᱭᱮᱱ ᱢᱤᱫ ᱜᱷᱟᱹᱲᱤᱡ ᱢᱟᱲᱟᱝ ᱜᱮ ᱡᱮ ᱥᱟᱨᱱᱟ ᱡᱩᱫᱤ ᱱᱚᱰᱮ ᱜᱚᱴᱟ ᱵᱩᱴᱟᱹᱜ ᱠᱟᱱᱟ ᱟᱨ ᱡᱟᱦᱟᱸ ᱛᱮᱛᱮᱫ ᱟᱛᱮᱫ ᱱᱚᱣᱟ ᱠᱚ ᱛᱷᱟᱯᱚᱱ ᱞᱟᱹᱜᱤᱫᱚᱜ ᱠᱟᱱᱟ, ᱱᱚᱣᱟ ᱫᱚ ᱱᱟᱦᱟᱜ ᱵᱟᱝ ᱜᱚᱴᱟ ᱵᱩᱴᱟᱹᱜ ᱠᱟᱱᱟ᱾ ᱚᱱᱮ ᱡᱩᱫᱤ ᱥᱟᱨᱮ ᱡᱚᱢᱟ, ᱛᱟᱦᱞᱮ ᱛᱮᱨᱟᱝ ᱨᱮᱱᱟᱜ ᱞᱟᱹᱠᱛᱤ ᱵᱟᱹᱱᱩᱜᱼᱟ᱾ ᱟᱨ ᱥᱟᱨ ᱫᱚ ᱡᱚᱢ ᱜᱮ ᱵᱟᱠᱚ ᱡᱚᱢᱟ, ᱚᱠᱚᱭ ᱡᱚᱢᱟᱭ? ᱪᱤᱞᱤ ᱡᱚᱢᱟᱭ? ᱟᱨ ᱚᱱᱠᱟ ᱫᱚ ᱵᱟᱵᱚᱱ ᱞᱟᱹᱭᱟ᱾ ᱡᱩᱫᱤ ᱵᱤᱫᱚᱜᱼᱟ, ᱡᱟᱦᱟᱸ ᱠᱚᱨᱮ ᱥᱮᱸᱫᱽᱨᱟ ᱵᱚᱱ ᱥᱮᱱ ᱟᱠᱟᱱᱟ, ᱠᱚᱲᱟ ᱦᱚᱯᱚᱱ ᱠᱚ ᱥᱮ ᱥᱮᱱ ᱵᱟᱲᱟ ᱟᱠᱟᱱᱟ ᱯᱮ, ᱫᱟᱫᱟ ᱛᱟᱠᱚ, ᱵᱚᱭᱦᱟ ᱛᱟᱠᱚ, ᱟᱯᱩᱧ ᱛᱟᱠᱚ, ᱥᱟᱨ ᱫᱚ ᱡᱟᱦᱟᱸᱭ ᱡᱤᱭᱟᱹᱞᱤ ᱵᱤᱫᱚᱜᱼᱟ, ᱡᱚᱥᱚᱜᱼᱟᱭ, ᱡᱷᱟᱜᱚᱜᱼᱟᱭ, ᱠᱤᱱᱛᱩ ᱡᱚᱢᱟᱭ, ᱡᱚᱢ ᱞᱮᱠᱷᱟᱱ ᱢᱟ ᱚᱱᱮᱧ ᱞᱟᱹᱭᱮᱫ, ᱛᱮᱨᱟᱝ ᱨᱮᱱᱟᱜ ᱞᱟᱹᱠᱛᱤ ᱵᱟᱹᱱᱩᱜᱼᱟ᱾ ᱦᱮᱸ, ᱱᱚᱝᱠᱟ ᱠᱟᱛᱮ ᱵᱟᱝ ᱪᱟᱞᱟᱜ ᱠᱟᱱᱟ, ᱛᱷᱤᱭᱳᱨᱤ ᱵᱟᱝ ᱞᱟᱜᱟᱜ ᱠᱟᱱᱟ, ᱵᱟᱝ ᱜᱚᱴᱟ ᱵᱩᱴᱟᱹᱜ ᱠᱟᱱᱟ, ᱢᱟᱱᱮ ᱵᱷᱟᱹᱜᱤᱭᱟᱜ ᱵᱟᱝ ᱯᱟᱸᱡᱟ ᱧᱟᱢᱚᱜ ᱠᱟᱱᱟ᱾ ᱦᱮᱸ, ᱱᱤᱛᱚᱜ ᱱᱚᱜᱼᱚᱭ ᱡᱮ ᱞᱟᱹᱭ ᱦᱩᱭᱮᱱ, ᱢᱤᱫ ᱜᱷᱟᱹᱲᱤᱡ ᱢᱟᱲᱟᱝ ᱤᱧ ᱞᱟᱹᱭᱮᱫ ᱛᱟᱦᱮᱱ ᱛᱟᱵᱚᱱ ᱡᱮ ᱢᱟᱱᱮ ᱥᱚᱢᱚ ᱩᱪᱪᱟᱨᱚᱱ, ᱢᱤᱫ ᱜᱮ ᱟᱲᱟᱝ ᱚᱜᱼᱟ, ᱠᱤᱱᱛᱩ ᱢᱟᱱᱮ ᱫᱚ ᱵᱷᱮᱜᱟᱨ ᱵᱷᱮᱜᱟᱨ ᱵᱩᱡᱷᱟᱹᱜᱼᱟ᱾ ᱛᱟᱦᱞᱮ ᱥᱟᱨᱡᱚᱢ ᱛᱮ ᱮᱴᱟᱜ ᱵᱩᱡᱷᱟᱹᱜᱼᱟ ᱟᱨ ᱥᱟᱨᱡᱚᱢ ᱫᱟᱨᱮ ᱮᱴᱟᱜ ᱵᱩᱡᱷᱟᱹᱜᱼᱟ, ᱵᱟᱨᱭᱟ ᱵᱷᱮᱜᱟᱨ ᱵᱷᱮᱜᱟᱨ ᱵᱩᱡᱷᱟᱹᱜ ᱠᱟᱱᱟ᱾ ᱴᱷᱤᱠ ᱚᱱᱠᱟ ᱜᱮ ᱱᱤᱛᱚᱜ ᱵᱚᱱ ᱧᱮᱞᱟ ᱦᱟᱲᱟᱢᱵᱟ, ᱚᱱᱠᱟᱱ ᱢᱤᱫᱴᱤᱡ ᱠᱟᱛᱷᱟ, ᱦᱟᱲᱟᱢ ᱵᱟᱱᱟ᱾ ᱦᱟᱲᱟᱢ ᱵᱟᱱᱟ ᱢᱮᱱᱛᱮ ᱫᱚ ᱵᱤᱨ ᱨᱮᱱ ᱡᱤᱭᱟᱹᱞᱤ ᱡᱟᱦᱟᱸᱭ ᱵᱟᱱᱟ, ᱩᱱᱠᱩ ᱦᱚᱸ ᱦᱟᱲᱟᱢ ᱵᱟᱱᱟ ᱵᱩᱡᱷᱟᱹᱜ ᱟᱠᱚ᱾ ᱟᱨ ᱠᱟᱛᱷᱟ ᱫᱚ ᱱᱚᱰᱮ ᱱᱚᱝᱠᱟ ᱟᱠᱟᱱᱟ ᱱᱟᱦᱟᱜ, ᱵᱟᱡᱟᱨ ᱥᱚᱦᱚᱨ ᱨᱮ ᱵᱟᱨᱭᱟ ᱜᱚᱲᱚᱢ ᱠᱩᱲᱤ ᱛᱟᱹᱠᱤᱱ ᱢᱮᱱᱟᱜ ᱠᱤᱱᱟᱹ, ᱠᱷᱮᱞ ᱵᱟᱲᱟᱭ ᱫᱟᱠᱤᱱ, ᱟᱨ ᱟᱹᱭᱩᱵ ᱵᱮᱲᱟ ᱱᱟᱦᱟᱜ ᱦᱟᱴ ᱵᱟᱡᱟᱨ ᱠᱷᱚᱱ ᱞᱟᱹᱰᱩᱭ ᱟᱹᱜᱩᱭᱮᱫᱟ ᱟᱡ ᱦᱟᱲᱟᱢᱵᱟ ᱫᱚ᱾ ᱟᱫᱚ ᱢᱟᱨᱟᱝᱤᱡ ᱠᱩᱲᱤ ᱜᱤᱫᱽᱨᱟᱹ ᱫᱚ ᱱᱟᱦᱟᱜ ᱦᱩᱰᱤᱧᱤᱡ ᱮ ᱢᱮᱛᱟᱭ ᱠᱟᱱᱟ, "ᱦᱟᱲᱟᱢ ᱵᱟᱱᱟ, ᱦᱟᱲᱟᱢ ᱵᱟᱱᱟᱭ ᱦᱤᱡᱩᱜ ᱠᱟᱱᱟ, ᱦᱮᱸ, ᱦᱟᱲᱟᱢ ᱵᱟᱱᱟᱭ ᱦᱤᱡᱩᱜ ᱠᱟᱱᱟ᱾" ᱛᱟᱦᱞᱮ ᱮᱴᱟᱜ ᱥᱮᱫ ᱨᱮ ᱟᱨ ᱢᱤᱫ ᱦᱚᱲ, ᱩᱱᱤ ᱫᱚ ᱩᱱᱠᱩᱣᱟᱜ ᱥᱟᱹᱜᱟᱹᱭ ᱠᱚᱫᱚ ᱵᱟᱭ ᱵᱟᱲᱟᱭᱟ᱾ ᱩᱱᱤ ᱢᱮᱱᱫᱟ, "ᱵᱟᱡᱟᱨ ᱥᱚᱦᱚᱨ ᱨᱮ ᱦᱟᱲᱟᱢ ᱵᱟᱱᱟ ᱫᱚ ᱚᱠᱟ ᱠᱷᱚᱱᱟᱜ ᱮ ᱦᱤᱡᱩᱜ ᱠᱟᱱᱟ?" ᱱᱚᱜᱼᱚ ᱱᱚᱝᱠᱟᱱᱟᱜ ᱢᱤᱫᱴᱟᱝ ᱥᱤᱨᱡᱟᱹᱣᱟ᱾ ᱛᱟᱦᱞᱮ ᱦᱟᱲᱟᱢ ᱵᱟᱱᱟ ᱢᱮᱱᱛᱮ ᱫᱚ ᱢᱤᱫ ᱜᱮ ᱟᱲᱟᱝᱚᱜ ᱠᱟᱱᱟ, ᱦᱟᱲᱟᱢ ᱵᱟᱱᱟ ᱟᱨ ᱦᱟᱲᱟᱢ ᱵᱟᱱᱟ᱾ ᱵᱟᱱᱟ ᱦᱚᱸ ᱦᱟᱲᱟᱢ ᱠᱚ ᱦᱟᱲᱟᱢ ᱵᱟᱱᱟ ᱠᱚ ᱵᱩᱡᱷᱟᱹᱜᱼᱟ, ᱟᱨ ᱱᱩᱭ ᱥᱟᱹᱜᱟᱹᱭ ᱨᱮᱱ ᱢᱤᱫᱴᱟᱝ ᱢᱟᱹᱱᱢᱤ ᱦᱚᱸ ᱦᱟᱲᱟᱢ ᱵᱟᱱᱟ ᱵᱩᱡᱷᱟᱹᱜ ᱠᱟᱱᱟ᱾ ᱛᱟᱦᱞᱮ ᱵᱟᱨᱭᱟ ᱠᱟᱛᱷᱟ ᱵᱩᱡᱽ ᱦᱩᱭᱩᱜᱼᱟ, ᱚᱠᱟ ᱴᱷᱟᱶ ᱨᱮ ᱵᱮᱣᱦᱟᱨᱚᱜ ᱠᱟᱱᱟ, ᱚᱠᱟ ᱞᱮᱠᱟ, ᱢᱟᱱᱮ ᱴᱷᱟᱶ ᱨᱮ ᱟᱨ ᱪᱮᱫ, ᱦᱮᱸ᱾ ᱚᱸᱰᱮ ᱫᱚ ᱢᱟᱹᱱᱢᱤ ᱵᱩᱡᱷᱟᱹᱜ ᱠᱟᱱᱟᱭ᱾ ᱛᱟᱦᱞᱮ ᱢᱤᱫ ᱜᱮ ᱡᱩᱫᱤᱢ ᱥᱟᱵ ᱠᱟᱜᱼᱟ ᱡᱮ ᱦᱟᱲᱟᱢ ᱵᱟᱱᱟ ᱢᱮᱱᱛᱮ ᱫᱚ ᱩᱱᱤ ᱦᱟᱲᱟᱢ ᱵᱟᱱᱟ ᱜᱮ ᱵᱩᱡᱷᱟᱹᱜᱼᱟᱭ᱾ ᱡᱟᱦᱟᱸᱭ ᱚᱱᱠᱟ ᱢᱤᱫᱴᱤᱡ ᱢᱚᱛᱚᱭ ᱵᱩᱡᱽ ᱠᱟᱜᱼᱟ, ᱩᱱᱤ ᱫᱚ ᱵᱷᱩᱞᱟᱭ᱾ ᱡᱤᱵᱽᱼᱡᱤᱭᱟᱹᱞᱤ ᱢᱚᱱᱮᱭᱟ, ᱦᱚᱭᱛᱳ ᱩᱱᱤ ᱫᱚ ᱡᱤᱵᱽᱼᱡᱤᱭᱟᱹᱞᱤ ᱵᱟᱝ ᱠᱟᱱᱟᱭ, ᱩᱱᱤ ᱦᱟᱲᱟᱢᱵᱟ ᱠᱟᱱᱟᱭ᱾ ᱟᱵᱚ ᱦᱚᱲ ᱞᱮᱠᱟᱱᱤᱡ ᱢᱟᱹᱱᱢᱤ ᱦᱟᱲᱟᱢᱵᱟ ᱠᱟᱱᱟᱭ, ᱦᱮᱸ᱾ ᱟᱨ ᱡᱟᱦᱟᱸᱭ ᱡᱩᱫᱤ ᱚᱱᱟ, ᱢᱟᱱᱮ, ᱴᱷᱟᱶ ᱵᱩᱡᱽ ᱦᱩᱭᱩᱜᱼᱟ᱾ ᱡᱩᱫᱤ ᱵᱤᱨ ᱵᱩᱨᱩ ᱨᱮ ᱚᱱᱠᱟ ᱡᱟᱦᱟᱸᱭ ᱞᱟᱹᱭᱟ ᱦᱟᱲᱟᱢ ᱵᱟᱱᱟ, ᱛᱟᱦᱚᱞᱮ ᱩᱱ ᱫᱚ ᱦᱟᱲᱟᱢ ᱵᱟᱱᱟ ᱵᱩᱡᱷᱟᱹᱣ ᱦᱩᱭᱩᱜᱼᱟ᱾ ᱛᱟᱦᱚᱞᱮ ᱵᱟᱱᱟᱨ ᱜᱮ ᱵᱩᱡᱷᱟᱹᱜᱼᱟ, ᱠᱤᱱᱛᱩ ᱚᱠᱟ ᱴᱷᱟᱶ ᱨᱮ? ᱛᱚ ᱱᱚᱰᱮ ᱦᱚᱸ ᱢᱤᱫ ᱜᱮ ᱟᱲᱟᱝᱚᱜ ᱠᱟᱱᱟ, ᱥᱟᱨᱡᱚᱢ᱾ ᱟᱨ ᱥᱟᱨᱡᱚᱢ ᱛᱮᱫᱚ ᱥᱟᱨᱡᱚᱢ ᱦᱚᱸ ᱵᱩᱡᱷᱟᱹᱜᱼᱟ, ᱟᱫᱚ ᱪᱮᱫ ᱞᱮᱠᱟ ᱡᱚᱢ ᱠᱟᱱᱟ ᱚᱱᱟ ᱫᱚ ᱵᱟᱝ ᱵᱩᱡᱷᱟᱹᱜ ᱠᱟᱱᱟ ᱪᱮᱫ ᱡᱚᱢ ᱠᱟᱱᱟ, ᱠᱤᱱᱛᱩ ᱥᱟᱨᱡᱚᱢ ᱢᱮᱱᱛᱮ ᱫᱚ ᱫᱟᱨᱮ ᱵᱩᱡᱷᱟᱹᱜᱼᱟ᱾ ᱱᱚᱣᱟ ᱫᱚ ᱡᱚᱛᱚ ᱦᱚᱲ, ᱟᱹᱰᱤ ᱦᱚᱲ ᱵᱚᱱ ᱵᱩᱡᱽ ᱵᱟᱲᱟᱭᱮᱫᱟ᱾ ᱳᱠᱮ, ᱛᱚ ᱱᱚᱜᱼᱚ ᱱᱚᱝᱠᱟ ᱜᱮ ᱩᱱᱠᱩ ᱠᱚ ᱞᱟᱹᱭᱫᱟ, ᱥᱟᱨᱱᱟ ᱫᱚ ᱫᱷᱚᱨᱚᱢ ᱠᱟᱱᱟ, ᱚᱱᱟ ᱨᱮᱱᱟᱜ ᱜᱩᱱ ᱦᱩᱭᱩᱜ ᱠᱟᱱᱟ ᱥᱟᱹᱨᱤ᱾ ᱦᱮᱸ ᱵᱚᱭᱦᱟ, ᱥᱟᱹᱨᱤ ᱢᱮᱱᱛᱮ ᱫᱚ ᱜᱩᱱ ᱵᱩᱡᱷᱟᱹᱜᱼᱟ, ᱦᱮᱸ, ᱡᱮ ᱥᱟᱹᱨᱤ ᱠᱟᱛᱷᱟᱢ ᱞᱟᱹᱭᱫᱟ, ᱮᱲᱮ ᱠᱟᱛᱷᱟᱢ ᱞᱟᱹᱭᱫᱟ, ᱱᱚᱣᱟ ᱦᱚᱸ ᱵᱩᱡᱷᱟᱹᱜᱼᱟ᱾ ᱢᱮᱱᱫᱚ ᱥᱟᱹᱨᱤ ᱠᱟᱛᱷᱟ ᱫᱚ ᱜᱩᱱ ᱦᱚᱸ ᱠᱟᱱᱟ, ᱠᱤᱱᱛᱩ ᱜᱩᱱ ᱢᱚᱛᱚ ᱫᱚ ᱵᱟᱝ ᱠᱟᱱᱟ, ᱟᱨᱦᱚᱸ ᱚᱱᱠᱟᱜᱮ ᱟᱭᱢᱟ ᱠᱤᱪᱷᱩ ᱵᱩᱡᱷᱟᱹᱜᱼᱟ᱾ ᱡᱟᱦᱟᱸ ᱞᱮᱠᱟᱧ ᱞᱟᱹᱭ ᱠᱮᱫᱟ, ᱯᱚᱨᱮᱱᱟᱜ ᱵᱷᱤᱰᱤᱭᱳ ᱠᱚᱨᱮ ᱟᱨᱚᱧ ᱞᱟᱹᱭ ᱯᱟᱥᱱᱟᱣᱟ᱾ ᱡᱟᱦᱟᱸᱭ ᱵᱟᱰᱟᱭ ᱨᱮᱱᱟᱜ, ᱵᱩᱡᱽ ᱨᱮᱱᱟᱜ ᱞᱟᱹᱠᱛᱤ ᱢᱮᱱᱟᱜᱼᱟ, ᱠᱚᱢᱮᱱᱴ ᱨᱮ ᱞᱟᱹᱭ ᱛᱟᱵᱚᱱ ᱯᱮ᱾ ᱱᱚᱣᱟ ᱥᱟᱹᱨᱤ ᱠᱟᱛᱷᱟ ᱨᱮᱱᱟᱜ ᱟᱨᱦᱚᱸ ᱟᱭᱢᱟ ᱜᱚᱴᱟᱝ ᱢᱟᱱᱮ, ᱚᱱᱟ ᱠᱚ ᱱᱤᱭᱮᱛᱮ ᱵᱷᱤᱰᱤᱭᱳ ᱵᱚᱱ ᱵᱮᱱᱟᱣᱟ᱾ ᱡᱟᱠᱜᱮ, ᱱᱚᱜᱼᱚᱭ ᱡᱮᱧ ᱞᱟᱹᱭ ᱠᱮᱫ, ᱚᱱᱟ ᱡᱩᱫᱤ ᱟᱢ ᱥᱟᱹᱨᱤ ᱨᱮᱱᱟᱜ ᱡᱩᱫᱤ ᱞᱟᱹᱭ ᱫᱟᱢ ᱡᱮ ᱜᱩᱱ ᱢᱚᱛᱚ ᱠᱟᱱᱟ, ᱢᱟᱱᱮ ᱜᱩᱱ ᱠᱟᱱᱟ, ᱡᱩᱫᱤ ᱜᱩᱱ ᱢᱚᱛᱚ ᱜᱮᱢ ᱥᱟᱵᱟ, ᱛᱟᱦᱞᱮ ᱟᱢ ᱵᱷᱩᱞᱟᱢ᱾ ᱡᱮᱢᱚᱱᱤᱧ ᱞᱟᱹᱭ ᱠᱮᱫᱟ, ᱦᱟᱲᱟᱢ ᱵᱟᱱᱟ ᱢᱮᱱᱛᱮ ᱡᱩᱫᱤ ᱢᱤᱫᱴᱤᱡ ᱢᱚᱛᱚᱢ ᱥᱟᱵ ᱠᱟᱜᱼᱟ, ᱛᱟᱦᱞᱮ ᱵᱷᱩᱞᱟᱢ᱾ ᱦᱟᱲᱟᱢ ᱵᱟᱱᱟ ᱢᱮᱱᱛᱮ ᱡᱩᱫᱤ ᱢᱤᱫᱴᱤᱡ ᱢᱚᱛᱚᱢ ᱥᱟᱵ ᱠᱟᱜᱼᱟ ᱡᱮ ᱩᱱᱤ ᱫᱚ ᱡᱤᱭᱟᱹᱞᱤ ᱠᱟᱱᱟᱭ, ᱵᱤᱨ ᱡᱤᱭᱟᱹᱞᱤ, ᱛᱟᱦᱞᱮ ᱵᱷᱩᱞᱟᱢ᱾ ᱟᱨ ᱡᱩᱫᱤ ᱡᱟᱦᱟᱸᱭ ᱥᱟᱵ ᱫᱚᱦᱚ ᱠᱟᱜᱼᱟᱭ ᱦᱟᱲᱟᱢ ᱵᱟᱱᱟ ᱢᱮᱱᱛᱮ ᱫᱚ ᱮᱠᱟᱞ ᱩᱱᱤ ᱢᱟᱹᱱᱢᱤ, ᱟᱵᱚᱣᱟᱜ ᱡᱟᱦᱟᱸ ᱥᱟᱹᱜᱟᱹᱭ ᱨᱮ ᱦᱟᱲᱟᱢᱵᱟ ᱢᱮᱱᱟᱭ, ᱩᱱᱤ ᱵᱩᱡᱷᱟᱹᱜᱼᱟᱭ, ᱛᱟᱦᱞᱮ ᱩᱱᱤ ᱦᱚᱸ ᱥᱟᱵ ᱫᱚᱦᱚ, ᱮᱠᱫᱚᱢ ᱚᱱᱟᱜᱮ ᱡᱩᱫᱤ ᱥᱟᱵ ᱫᱚᱦᱚ ᱠᱟᱜᱼᱟᱭ, ᱛᱟᱦᱞᱮ ᱵᱷᱩᱞᱩᱜᱼᱟ᱾ ᱚᱱᱠᱟᱜᱮ ᱥᱟᱹᱨᱤ ᱫᱚ ᱜᱩᱱ ᱢᱮᱱᱛᱮ ᱡᱩᱫᱤ ᱟᱯᱮ ᱯᱮ ᱥᱟᱵ ᱮᱫ ᱛᱟᱵᱚᱱᱟ, ᱛᱟᱦᱞᱮ ᱚᱱᱟ ᱫᱚ ᱵᱷᱩᱞ ᱮᱫᱟ ᱯᱮ᱾ ᱥᱟᱹᱨᱤ ᱫᱚ ᱮᱠᱷᱮᱱ ᱜᱩᱱ ᱢᱚᱛᱚ ᱫᱚ ᱵᱟᱝ ᱠᱟᱱᱟ, ᱟᱭᱢᱟ ᱠᱤᱪᱷᱩ ᱨᱮ ᱵᱮᱣᱦᱟᱨᱚᱜᱼᱟ᱾ ᱡᱟᱠᱜᱮ, ᱱᱚᱣᱟ ᱠᱚ ᱠᱟᱛᱷᱟ ᱞᱟᱹᱭ ᱠᱟᱛᱮ ᱜᱮ ᱛᱮᱦᱮᱧ ᱫᱚ ᱱᱚᱰᱮᱧ ᱢᱩᱪᱟᱹᱫ ᱮᱫ ᱛᱟᱵᱚᱱᱟ᱾ ᱡᱟᱦᱟᱸᱭ ᱠᱚᱣᱟᱜ ᱠᱩᱠᱞᱤ ᱢᱮᱱᱟᱜᱼᱟ, ᱠᱚᱢᱮᱱᱴ ᱵᱚᱠᱥ ᱨᱮ ᱠᱩᱠᱞᱤ ᱫᱚᱦᱚᱭ ᱛᱟᱵᱚᱱ ᱯᱮ, ᱛᱮᱞᱟ ᱮᱢ ᱨᱮᱱᱟᱜ ᱤᱧ ᱨᱤᱠᱟᱹᱭᱟ᱾ ᱟᱨ ᱱᱚᱜᱼᱚ ᱱᱚᱝᱠᱟ ᱜᱨᱟᱢᱟᱨ ᱵᱩᱡᱽ ᱞᱟᱜᱟᱣ ᱵᱚᱱᱟ, ᱜᱨᱟᱢᱟᱨ, ᱦᱮᱸ᱾ ᱡᱮᱢᱚᱱ ᱟᱹᱞᱤᱧ ᱟᱹᱵᱤᱱ ᱨᱮᱱᱟᱜ ᱟᱹᱰᱤ ᱜᱚᱴᱟᱝ ᱵᱷᱤᱰᱤᱭᱳ ᱠᱚ ᱟᱹᱰᱤ ᱡᱟᱭᱜᱟ ᱨᱮᱯᱮ ᱧᱟᱢᱟ, ᱚᱱᱟ ᱦᱚᱸ ᱡᱮᱢᱚᱱ ᱵᱷᱩᱞ ᱥᱮ ᱦᱤᱲᱤᱡ ᱪᱟᱞᱟᱜ ᱠᱟᱱᱟ, ᱢᱟᱱᱮ ᱵᱷᱩᱞ ᱵᱮᱣᱦᱟᱨ ᱪᱟᱞᱟᱜ ᱠᱟᱱᱟ, ᱢᱟᱱᱮ ᱜᱨᱟᱢᱟᱨ ᱥᱮᱫ ᱫᱚ ᱵᱟᱵᱚᱱ ᱠᱚᱭᱚᱜ ᱟᱜ ᱠᱟᱱᱟ᱾ ᱱᱚᱰᱮ ᱦᱚᱸ ᱛᱮᱦᱮᱧ ᱡᱟᱦᱟᱸ ᱜᱟᱞᱢᱟᱨᱟᱣ ᱨᱮ ᱦᱮᱡ ᱮᱱᱟ, ᱜᱨᱟᱢᱟᱨ, ᱥᱚᱢᱚ ᱩᱪᱪᱟᱨᱚᱱ, ᱢᱤᱫ ᱜᱮ ᱟᱲᱟᱝᱚᱜᱼᱟ, ᱠᱤᱱᱛᱩ ᱚᱱᱟ ᱨᱮᱱᱟᱜ ᱢᱮᱱᱮᱫ ᱵᱷᱮᱜᱟᱨᱚᱜᱼᱟ᱾ ᱱᱚᱣᱟ ᱦᱚᱸ ᱜᱨᱟᱢᱟᱨ ᱨᱮᱠᱚ ᱯᱟᱲᱦᱟᱣ ᱟᱠᱚ, ᱯᱟᱲᱦᱟᱣ ᱟᱵᱚᱱ, ᱯᱟᱲᱦᱟᱣ ᱟᱠᱟᱫᱟ ᱠᱚ᱾ ᱡᱟᱦᱟᱸᱭ ᱱᱚᱣᱟ ᱠᱚ ᱵᱟᱵᱚᱱ ᱵᱟᱲᱟᱭ ᱟᱠᱟᱫᱟ, ᱚᱱᱠᱟᱱ ᱦᱚᱲ ᱜᱮ ᱱᱚᱜᱼᱚ ᱱᱚᱝᱠᱟᱱ ᱠᱟᱛᱷᱟ ᱠᱚᱵᱚᱱ ᱯᱟᱥᱱᱟᱣ ᱮᱫᱟ ᱟᱨ ᱦᱟᱛᱟᱣ ᱵᱟᱛᱟᱣ ᱫᱟᱵᱚᱱ᱾ ᱡᱟᱠ ᱜᱮ, ᱱᱚᱣᱟ ᱠᱚ ᱞᱟᱹᱭ ᱠᱟᱛᱮ ᱱᱚᱰᱮ ᱜᱤᱧ ᱢᱩᱪᱟᱹᱫ ᱫᱟ᱾ ᱥᱟᱱᱟᱢ ᱠᱚ ᱡᱚᱦᱟᱨ, ᱯᱚᱨᱚᱵᱚᱨᱛᱤ ᱵᱷᱤᱰᱤᱭᱳ ᱨᱮ ᱟᱨᱚ ᱵᱚᱱ ᱧᱟᱯᱟᱢᱟ᱾ ᱢᱟ ᱮᱱᱠᱷᱟᱱ ᱱᱚᱣᱟ ᱵᱷᱤᱰᱤᱭᱳ ᱧᱮᱞ ᱠᱟᱛᱮ ᱡᱩᱫᱤ ᱵᱚᱱ ᱠᱩᱥᱤᱭᱟᱜ ᱠᱟᱱᱟ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ, ᱡᱟᱦᱟᱸᱭ ᱠᱚᱯᱮ ᱱᱟᱣᱟ ᱜᱮᱭᱟ᱾ ᱪᱚᱞᱚ᱾